ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱡᱚᱛᱚ ᱠᱚᱜᱮ ᱥᱟᱹᱜᱩᱱ ᱥᱟᱠᱨᱟᱛ ᱛᱟᱵᱚᱱ᱾ ᱟᱨ ᱥᱟᱠᱨᱟᱛ ᱵᱩᱲᱦᱤ ᱞᱮ ᱛᱷᱟᱯᱟ ᱟᱠᱟᱫᱮᱭᱟ ᱱᱟᱜ᱾ ᱥᱟᱠᱨᱟᱛ ᱵᱩᱲᱦᱤ ᱵᱟᱠᱷᱨᱟ ᱞᱮ ᱛᱷᱟᱯᱟ ᱟᱠᱟᱫᱮᱭᱟ ᱛᱟᱵᱚᱱ᱾ ᱥᱟᱠᱨᱟᱛ ᱵᱩᱲᱦᱤ ᱫᱚ ᱵᱟᱞᱮ ᱛᱷᱟᱯᱟ ᱟᱠᱟᱫᱮᱭᱟ᱾ ᱟᱨ ᱯᱩᱨᱟᱹ ᱡᱳᱨᱥᱳᱨ ᱪᱟᱹᱞᱩ ᱟᱠᱟᱱᱟ ᱠᱟᱹᱢᱤ, ᱡᱮ ᱡᱟᱦᱟᱨ᱾ ᱵᱟᱹᱵᱩ ᱟᱡ ᱦᱚᱸ ᱠᱟᱹᱢᱤ ᱠᱟᱱᱟ, ᱱᱚᱛᱮ ᱨᱮ ᱦᱚᱯᱚᱱ ᱮ ᱠᱟᱹᱢᱤ ᱠᱟᱱᱟ᱾ ᱟᱨ ᱦᱟᱱᱟ ᱵᱷᱤᱛᱤᱨ ᱨᱮ ᱟᱭᱳ ᱛᱟᱹᱠᱤᱱ ᱫᱚ ᱦᱚᱞᱚᱝ ᱦᱩᱲᱩᱝ ᱠᱤᱱ ᱪᱷᱩᱴᱟᱹᱣ ᱟᱠᱟᱱᱟ ᱛᱟᱵᱚᱱ ᱱᱟᱜ᱾ ᱟᱨ ᱵᱩᱲᱦᱤ ᱛᱟᱵᱚᱱ ᱜᱚᱲᱟ ᱡᱚᱜ ᱮ ᱪᱷᱩᱴᱟᱹᱣ ᱟᱠᱟᱱᱟ, ᱡᱮ ᱡᱟᱦᱟᱨ ᱰᱤᱭᱩᱴᱤ᱾ ᱟᱨ ᱵᱟᱵᱟ ᱫᱚ ᱛᱟᱵᱚᱱ ᱪᱟᱞᱟᱣ ᱟᱠᱟᱱᱟ ᱠᱟᱹᱥᱤ ᱡᱤᱞ ᱟᱹᱜᱩ ᱛᱮᱦᱮᱧ᱾ ᱛᱮᱦᱮᱧ ᱦᱚᱸ ᱜᱩᱨᱤᱡ ᱪᱟᱹᱞᱩ ᱟᱠᱟᱱ, ᱛᱮᱦᱮᱧ ᱫᱚ ᱥᱟᱠᱨᱟᱛ ᱧᱩᱛᱩᱢ ᱛᱮ᱾ ᱦᱚᱞᱟ ᱫᱚ ᱵᱟᱹᱣᱰᱤ ᱧᱩᱛᱩᱢ ᱛᱮᱞᱮ ᱜᱩᱨᱤᱡ ᱞᱮᱜᱼᱟ᱾ ᱠᱟᱱᱟ ᱛᱟᱵᱚᱱ ᱡᱚᱛᱟᱭ ᱥᱟᱯᱷᱟᱭ ᱞᱟᱹᱜᱤᱫ ᱵᱟᱹᱵᱩᱣᱟᱜ, ᱵᱟᱠᱷᱟᱱ ᱴᱩᱥᱩᱧ ᱢᱮᱞᱟ ᱧᱮᱞ ᱨᱮᱱᱟᱜ ᱪᱟᱞᱟᱣ ᱦᱩᱭᱩᱜ ᱛᱟᱢᱟ ᱪᱮᱫ? ᱞᱮᱠᱟ ᱞᱮᱠᱟ ᱥᱟᱯᱷᱟ ᱵᱟᱲᱟ ᱜᱚᱫ ᱢᱮ᱾ ᱤᱧ ᱱᱩᱭ ᱤᱱᱟᱹᱜ ᱫᱤᱧ ᱥᱟᱯᱷᱟ ᱜᱚᱫᱮᱭᱟ ᱟᱨ ᱡᱚᱵᱮ ᱵᱟᱲᱟ ᱜᱚᱫᱚᱜ ᱟᱵᱚ ᱟᱨ ᱞᱮᱴᱚᱭᱟᱵᱚ, ᱯᱤᱴᱷᱟᱹᱭᱟᱵᱚ᱾ ᱟᱨ ᱱᱚᱛᱮ ᱦᱚᱞᱚᱝ ᱦᱩᱲᱩᱝ ᱛᱟᱞᱮ ᱪᱟᱹᱞᱩ ᱟᱠᱟᱱᱟ ᱛᱚ᱾ ᱵᱟᱨ ᱦᱚᱲ ᱠᱤᱱ ᱦᱩᱲᱩ ᱪᱟᱞᱟᱭᱮᱜᱼᱟ᱾ ᱟᱨ ᱰᱷᱤᱝᱠᱤ ᱫᱚ ᱛᱟᱞᱮ ᱱᱚᱜᱼᱚᱭ ᱜᱨᱟᱭᱱᱰᱟᱨ ᱰᱷᱤᱝᱠᱤ᱾ ᱟᱨ ᱵᱟᱹᱵᱩ ᱫᱚ ᱛᱮᱦᱮᱧ ᱫᱚ ᱯᱩᱨᱟᱹᱭ ᱫᱟᱹᱲ ᱵᱟᱲᱟᱭ ᱠᱟᱱᱟ᱾ ᱛᱟᱵᱚ ᱠᱟᱹᱢᱤ ᱠᱚ ᱪᱟᱵᱟ ᱵᱟᱲᱟ ᱠᱟᱛᱮᱫ ᱩᱢ ᱵᱟᱲᱟᱭᱮᱱᱟᱹᱧ ᱟᱨ ᱱᱤᱛᱚᱝ ᱫᱚ ᱫᱚᱠᱟᱱ ᱰᱤᱭᱩᱴᱤ ᱨᱮ ᱦᱟᱸᱜ ᱢᱤᱱᱟᱹᱧᱟ᱾ ᱯᱟᱹᱨᱤ ᱯᱟᱹᱨᱤ ᱞᱮ ᱛᱟᱦᱮᱱ ᱠᱟᱱᱟ ᱫᱚᱠᱟᱱ ᱨᱮ᱾ ᱟᱨ ᱚᱲᱟᱜ ᱥᱮᱫ ᱨᱮ ᱚᱠᱚᱭ ᱠᱚ ᱪᱮᱫ ᱠᱚ ᱪᱤᱠᱟᱹᱭᱮᱫᱼᱟ, ᱪᱚᱞᱚ ᱧᱮᱞ ᱠᱚᱣᱟ ᱵᱚ᱾ ᱟᱨ ᱫᱟᱠᱟ ᱠᱚᱫᱚ ᱟᱹᱣᱨᱤ ᱱᱟᱦᱟᱜ ᱞᱮ ᱡᱚᱢᱟ᱾ ᱟᱨ ᱵᱚᱸᱜᱟ ᱵᱩᱨᱩ ᱫᱟᱭᱤᱛᱛᱚ ᱨᱮᱢᱟ ᱱᱟᱦᱟᱜ ᱟᱭᱳ ᱛᱟᱹᱠᱤᱱ ᱢᱮᱱᱟᱜ ᱠᱤᱱᱟ᱾ ᱟᱨ ᱟᱵᱚ ᱫᱚ ᱱᱟᱦᱟᱜ ᱟᱹᱠᱤᱱ ᱯᱚᱨᱮ ᱟᱵᱚᱣᱟᱜ ᱯᱟᱹᱲᱤ ᱱᱟᱦᱟᱜ ᱦᱤᱡᱩᱜᱼᱟ᱾ ᱛᱚ ᱱᱤᱛᱚᱝ ᱫᱚ ᱱᱟᱦᱟᱜ ᱟᱹᱠᱤᱱ ᱜᱮᱠᱤᱱ ᱵᱚᱸᱜᱟ ᱵᱩᱨᱩ ᱦᱟᱛᱟᱲᱮᱜᱼᱟ᱾ ᱛᱚ ᱪᱚᱞᱚ ᱧᱮᱞ ᱠᱚᱣᱟ ᱵᱚ ᱚᱲᱟᱜ ᱨᱮ ᱪᱮᱫ ᱠᱚ ᱪᱤᱠᱟᱹᱭᱮᱫᱼᱟ ᱠᱚ᱾ ᱟᱨ ᱫᱚᱠᱟᱱ ᱫᱚ ᱢᱤᱫ ᱨᱮᱦᱚᱸ ᱫᱚ ᱵᱟᱠᱚ ᱦᱤᱡᱩᱜ ᱠᱟᱱᱟ, ᱦᱚᱦᱚᱣᱟᱫ ᱠᱟᱱᱟ ᱠᱚ ᱦᱮᱡ ᱡᱚᱦᱚᱜ ᱫᱚ᱾ ᱦᱚᱞᱟ ᱛᱟᱵᱚ ᱱᱚᱰᱮ ᱠᱚ ᱴᱷᱚᱠᱚᱨ ᱟᱠᱟᱜᱼᱟ, ᱚᱲᱟᱜ ᱛᱟᱞᱮ ᱠᱚ ᱴᱷᱚᱠᱚᱨ ᱟᱠᱟᱜᱼᱟ ᱵᱩᱞ ᱦᱚᱲ ᱧᱩ ᱟᱛᱮᱫ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱷᱩᱱᱴᱤ ᱯᱚᱥᱟᱜ ᱟᱠᱟᱱᱟ ᱟᱨ ᱱᱚᱜᱼᱚᱭ ᱱᱚᱰᱮ ᱦᱚᱸ ᱯᱚᱥᱟᱜ ᱟᱠᱟᱱᱟ᱾ ᱱᱚᱜᱼᱚᱭ ᱱᱟᱛᱮ ᱠᱷᱚᱱ ᱵᱮᱜᱽ ᱡᱷᱚᱜ ᱪᱮ ᱪᱮᱫ ᱞᱮᱠᱟ ᱡᱷᱚᱜ ᱠᱚ ᱴᱷᱚᱠᱚᱨ ᱟᱠᱟᱜᱼᱟ ᱯᱩᱨᱟᱹ ᱚᱵᱚᱥᱛᱟ᱾ ᱟᱨ ᱵᱟᱠᱚ ᱞᱟᱸᱫᱩᱲ ᱩᱛᱟᱹᱨ ᱞᱮᱜᱼᱟ, ᱵᱟᱝᱠᱷᱟᱱ ᱦᱩᱱᱟᱹᱝ ᱟᱹᱰᱤ ᱠᱚᱰᱟ ᱦᱩᱭ ᱠᱚᱜᱼᱟ᱾ ᱟᱨ ᱱᱚᱣᱟ ᱠᱚ ᱯᱩᱨᱟᱹ ᱛᱮᱦᱮᱧ ᱫᱚ ᱥᱟᱯᱷᱟ ᱦᱩᱭ ᱟᱠᱟᱱᱟ, ᱜᱩᱨᱤᱡ ᱥᱟᱯᱷᱟ᱾ ᱟᱨ ᱦᱟᱭ ᱧᱚᱜ ᱢᱮ ᱦᱤᱨᱳ ᱛᱟᱞᱮ᱾ ᱟᱨ ᱛᱮᱦᱮᱧ ᱫᱚ ᱟᱹᱰᱤ ᱢᱟᱨᱟᱝ ᱮᱨᱤᱭᱟ ᱛᱮ ᱜᱩᱨᱤᱡ ᱟᱠᱟᱫ ᱟᱹᱧ ᱜᱚᱴᱟ ᱜᱮ᱾ ᱟᱨ ᱥᱟᱯᱞᱟᱭ ᱫᱟᱜ ᱛᱟᱞᱮ ᱦᱤᱡᱩᱜ ᱠᱟᱱᱟ ᱥᱮ, ᱮᱱᱠᱷᱟᱱ ᱫᱟᱜ ᱞᱩ ᱠᱚᱢᱟ ᱵᱟᱭ ᱯᱟᱲᱟᱜ ᱠᱟᱱᱟ᱾ ᱱᱚᱜᱼᱚᱭ ᱱᱚᱰᱮ ᱜᱮ ᱫᱟᱜ ᱚᱰᱚᱠᱚᱜ ᱠᱟᱱᱟ, ᱱᱚᱣᱟ ᱠᱚ ᱯᱩᱨᱟᱹ ᱥᱟᱯᱷᱟ ᱦᱩᱭ ᱟᱠᱟᱱᱟ᱾ ᱛᱚ ᱴᱷᱤᱠ ᱜᱮᱭᱟ᱾ ᱵᱟᱹᱦᱩ ᱜᱚ, ᱞᱟᱹᱰᱩ ᱫᱚ ᱦᱚᱯᱚᱱ ᱢᱮ ᱦᱮᱡ ᱟᱠᱟᱱ ᱠᱷᱟᱱ ᱨᱚᱲ ᱵᱟᱹᱵᱤᱱ ᱨᱚᱲ ᱠᱟᱱᱟ᱾ ᱚᱦᱚᱨᱮ᱾ ᱦᱳᱭ ᱛᱚ᱾ ᱟᱨ ᱱᱚᱣᱟ ᱠᱚ ᱥᱟᱯᱷᱟ ᱠᱟᱱᱟ ᱛᱮᱦᱮᱧ ᱫᱚ᱾ ᱟᱹᱣᱨᱤ ᱨᱚᱦᱚᱲᱚᱜ ᱜᱮᱭᱟ᱾ ᱟᱨ ᱱᱚᱛᱮ ᱨᱮ ᱪᱟᱹᱞᱩ ᱟᱠᱟᱱᱟ ᱪᱤᱠᱮᱱ ᱥᱯᱮᱥᱟᱞᱤᱥᱴ ᱛᱟᱞᱮ᱾ ᱪᱮᱫ ᱠᱚᱢ ᱪᱤᱠᱟᱹᱭᱮᱫᱼᱟ? ᱡᱚᱦᱟᱨ ᱜᱮ ᱥᱟᱱᱟᱢ ᱠᱚ, ᱤᱧ ᱯᱟᱦᱴᱟ ᱥᱮᱫ ᱠᱷᱚᱱ ᱥᱟᱹᱜᱩᱱ ᱥᱟᱠᱨᱟᱛ᱾ ᱟᱪᱪᱷᱟ, ᱟᱨ ᱱᱚᱰᱮ ᱫᱚ ᱱᱟᱦᱟᱜ ᱫᱟᱜ ᱞᱮ ᱞᱚᱞᱚ ᱟᱠᱟᱜᱼᱟ᱾ ᱟᱨ ᱚᱠᱚᱭ ᱠᱚ ᱡᱟᱹᱥᱛᱤ ᱨᱟᱵᱟᱝ ᱮᱫ ᱠᱚᱣᱟ, ᱩᱱᱠᱩ ᱵᱟᱠᱷᱟᱱ ᱱᱚᱣᱟ ᱫᱚ᱾ ᱟᱨ ᱱᱚᱣᱟ ᱫᱚ ᱥᱟᱠᱨᱟᱛ ᱵᱩᱲᱦᱤ ᱞᱮ ᱞᱮᱴᱚᱭ ᱠᱟᱱᱟ᱾ ᱵᱟᱝᱟ, ᱥᱟᱠᱨᱟᱛ ᱵᱩᱲᱦᱤ ᱵᱟᱠᱷᱨᱟ ᱡᱟᱦᱟᱸ ᱥᱤᱢ ᱞᱮ ᱛᱷᱟᱯᱟ ᱞᱮᱫᱮᱭᱟ, ᱩᱱᱤ ᱞᱮ ᱞᱮᱴᱚᱭ ᱞᱟᱹᱜᱤᱫᱚᱜ᱾ ᱩᱛᱩ ᱱᱟᱦᱟᱜ ᱪᱟᱹᱞᱩ ᱟᱠᱟᱱᱟ, ᱱᱚᱜᱼᱚᱭ ᱛᱚᱨᱟ ᱦᱚᱞᱚᱝ᱾ ᱪᱟᱸᱫᱚ ᱵᱚᱸᱜᱟ ᱪᱤᱠᱟᱹᱜ ᱠᱟᱱ ᱪᱚ, ᱯᱩᱨᱟᱹ ᱨᱤᱢᱤᱞᱮᱜᱼᱟᱭ, ᱥᱤᱛᱩᱝ ᱵᱟᱭ ᱥᱤᱛᱩᱝ ᱮᱜᱼᱟ ᱵᱮᱪᱟᱨᱟ᱾ ᱚ, ᱨᱟᱵᱟᱝ ᱮ ᱠᱚᱢᱮᱜᱼᱟ᱾ ᱱᱤᱛᱚᱜ ᱜᱮ ᱱᱟᱦᱟᱜ ᱟᱭᱳ ᱛᱟᱠᱚ ᱠᱚ ᱩᱢᱩᱜ ᱠᱟᱱᱟ᱾ ᱩᱢ ᱦᱩᱭ ᱞᱮᱱᱠᱷᱟᱱ ᱜᱮ ᱱᱟᱦᱟᱜ ᱠᱚ ᱜᱩᱲ ᱯᱤᱴᱷᱟᱹ ᱠᱚᱨᱟᱣ ᱨᱮᱭᱟᱜ ᱯᱨᱳᱜᱨᱟᱢ ᱢᱮᱱᱟᱜᱼᱟ᱾ ᱟᱨ ᱢᱤᱫᱴᱟᱝ ᱵᱟᱹᱵᱩ ᱛᱟᱞᱮ ᱦᱟᱴ ᱪᱟᱞᱟᱣ ᱞᱮᱱᱟ, ᱟᱹᱜᱩᱭᱮᱫᱼᱟᱭ᱾ ᱪᱮᱫ ᱠᱟᱱᱟ? ᱪᱮᱫ ᱠᱟᱱᱟ? ᱪᱮᱞᱟᱝ᱾ ᱱᱚᱣᱟ ᱨᱮᱞᱮ ᱯᱤᱴᱷᱟᱹᱭᱟ᱾ ᱵᱚᱸᱜᱟ ᱯᱤᱴᱷᱟᱹ᱾ ᱱᱚᱣᱟ ᱨᱮᱫᱚ ᱛᱟᱵᱚᱱ ᱦᱟᱸᱜ ᱵᱚᱸᱜᱟ ᱯᱤᱴᱷᱟᱹ ᱞᱮ ᱯᱤᱴᱷᱟᱹᱭᱟ, ᱱᱤᱨᱲᱟᱹ ᱪᱮᱞᱟᱝ᱾ ᱢᱟᱱᱮ ᱚᱠᱟ ᱨᱮᱦᱚᱸ ᱦᱮᱸᱫᱮ ᱫᱟᱜᱽ ᱟᱞᱚ ᱛᱟᱦᱮᱸ ᱠᱚᱜ ᱢᱟ, ᱚᱱᱠᱟᱱ ᱪᱮᱞᱟᱝ ᱨᱮ᱾ ᱛᱮᱦᱮᱧ ᱜᱮ ᱱᱚᱝᱠᱟ ᱢᱮᱱᱟᱜᱼᱟ ᱱᱤᱭᱚᱢ ᱫᱚ, ᱛᱮᱦᱮᱧ ᱜᱮ ᱦᱩᱲᱩ ᱦᱮᱰᱮᱡ ᱛᱤᱠᱤ ᱦᱩᱭᱩᱜᱼᱟ, ᱵᱚᱸᱜᱟ ᱧᱩᱛᱩᱢ ᱛᱮ ᱦᱮᱰᱮᱡ ᱛᱤᱠᱤ ᱦᱩᱭᱩᱜᱼᱟ, ᱦᱳᱭ ᱪᱮ ᱵᱟᱝ? ᱥᱮ ᱪᱮᱫ ᱞᱮᱠᱟ? ᱪᱮ ᱟᱫᱚ ᱟᱱᱟᱜ ᱜᱮ? ᱪᱮᱫ ᱞᱮᱠᱟ ᱪᱚ ᱟᱭᱳ ᱛᱟᱹᱠᱤᱱ ᱠᱤᱱ ᱠᱚᱨᱟᱣᱟ, ᱵᱟᱵᱟ ᱠᱤᱱ ᱞᱟᱹᱭ ᱟᱠᱟᱫᱤᱧᱟ᱾ ᱟᱨ ᱛᱮᱦᱮᱧ ᱜᱮ ᱨᱚᱠᱟ ᱨᱚᱠᱟ ᱯᱤᱴᱷᱟᱹᱭᱟᱠᱤᱱ ᱟᱨ ᱚᱱᱟᱜᱮ ᱵᱚᱸᱜᱟ᱾ ᱟᱨ ᱡᱟᱦᱟᱸ ᱱᱚᱣᱟ ᱟᱞᱮ ᱞᱮ ᱵᱚᱸᱜᱟᱭᱟ, ᱟᱞᱮ ᱞᱮ ᱯᱤᱴᱷᱟᱹᱭᱟ, ᱚᱱᱟ ᱫᱚ ᱵᱟᱹᱠᱤᱱ ᱵᱚᱸᱜᱟᱭᱟ᱾ ᱟᱨ ᱱᱤᱭᱟᱹ ᱫᱷᱟᱣ ᱡᱟᱦᱟᱸ ᱦᱩᱲᱩ ᱦᱩᱭ ᱞᱮᱱᱟ, ᱚᱱᱟ ᱨᱮᱭᱟᱜ ᱟᱫᱣᱟᱱᱟᱜ ᱜᱮ ᱪᱮᱫ ᱞᱮᱠᱟ ᱠᱩᱲᱟᱹᱣ ᱟᱹᱠᱤᱱ, ᱛᱟᱨᱯᱚᱨᱮ ᱵᱚᱸᱜᱟᱭᱟᱠᱤᱱ᱾ ᱛᱚ ᱟᱹᱠᱤᱱ ᱫᱚ ᱱᱟᱦᱟᱜ ᱛᱮᱦᱮᱧ ᱫᱚ ᱜᱚᱴᱟ ᱥᱤᱧ ᱡᱷᱮᱸᱜᱟ ᱨᱮᱜᱮ ᱱᱟᱦᱟᱜ ᱠᱤᱱ ᱛᱟᱦᱮᱱᱟ᱾ ᱟᱵᱚ ᱫᱚ ᱱᱟᱦᱟᱜ ᱤᱥᱤᱱ ᱵᱟᱥᱟᱝ ᱫᱟᱭᱤᱛᱛᱚ ᱨᱮ ᱛᱟᱦᱮᱱᱟᱵᱚ, ᱟᱨ ᱟᱹᱠᱤᱱ ᱫᱚ ᱱᱟᱦᱟᱜ ᱵᱚᱸᱜᱟ ᱵᱩᱨᱩ ᱫᱟᱭᱤᱛᱛᱚ ᱨᱮᱠᱤᱱ ᱛᱟᱦᱮᱱᱟ᱾ ᱱᱤᱛᱚᱜ ᱫᱚ ᱡᱚᱛᱚ ᱩᱢᱩᱜ ᱠᱚ ᱪᱟᱞᱟᱣ ᱟᱠᱟᱱᱟ, ᱡᱮ ᱡᱟᱦᱟᱨ᱾ ᱟᱦᱟᱨ ᱠᱚᱫᱚᱞᱮ ᱵᱟᱝᱟᱜ ᱠᱟᱱᱟ ᱛᱟᱵᱚ, ᱵᱩᱨᱩ ᱫᱤᱥᱚᱢ ᱟᱦᱟᱨ ᱯᱩᱨᱟᱹ ᱠᱟᱱᱠᱟᱱᱟᱣ ᱨᱮᱭᱟᱲ ᱠᱟᱱᱟ, ᱚᱱᱟᱛᱮ ᱡᱚᱛᱚ ᱦᱚᱲ ᱱᱚᱰᱮ ᱜᱮᱞᱮ ᱩᱢᱩᱜ ᱠᱟᱱᱟ ᱱᱟᱦᱟᱜ, ᱵᱳᱨᱤᱝ ᱫᱟᱜ ᱛᱮᱜᱮ᱾ ᱟᱢ ᱫᱚ ᱵᱟᱢ ᱩᱢᱩᱜᱼᱟ? ᱩᱢᱩᱜ ᱟᱹᱧ, ᱛᱮᱦᱮᱧ ᱢᱮᱥᱟ ᱯᱮ ᱫᱤᱱ ᱩᱢᱩᱜ ᱟᱹᱧ᱾ ᱛᱮᱦᱮᱧ ᱢᱮᱥᱟ ᱯᱮ ᱫᱤᱱ ᱵᱟᱭ ᱩᱢ ᱟᱠᱟᱱᱟ ᱛᱟᱵᱚ᱾ ᱛᱮᱦᱮᱧ ᱱᱟᱦᱟᱜ ᱥᱟᱠᱨᱟᱛ ᱩᱛᱟᱹᱨ ᱨᱮ ᱴᱟᱨᱜᱮᱴ ᱞᱮᱜᱼᱟ ᱩᱢᱩᱜ ᱞᱟᱹᱜᱤᱫ ᱛᱮ᱾ ᱦᱳᱭ ᱛᱟᱵᱚᱱ᱾ ᱚᱱᱟ ᱛᱮᱜᱮ᱾ ᱦᱮᱸᱫᱮ ᱜᱮᱢ ᱧᱮᱞᱚᱜ ᱠᱟᱱᱟ ᱵᱟᱹᱵᱩ᱾ ᱢᱚᱴᱮ, ᱯᱩᱨᱟᱹ ᱫᱟᱜ ᱮᱢ ᱞᱩᱭᱟ, ᱵᱮᱥ ᱞᱮᱠᱟ ᱛᱟᱲᱟᱢ ᱢᱮ, ᱵᱟᱠᱷᱟᱱ ᱯᱷᱟᱛᱟᱜ ᱯᱷᱩᱛᱩᱜ᱾ ᱪᱤᱠᱟᱹᱭ ᱯᱷᱟᱛᱟᱜ? ᱥᱟᱠᱨᱟᱛ ᱠᱚᱢ ᱧᱮᱞ ᱧᱟᱢᱮᱭᱟ᱾ ᱟᱫᱚ ᱫᱚᱦᱚ ᱠᱟᱜᱼᱟ ᱵᱚ, ᱵᱟᱠᱷᱟᱱ ᱫᱚ ᱧᱩᱨ ᱟᱠᱟᱱ ᱠᱷᱟᱱ ᱰᱷᱟᱥ᱾ ᱵᱤᱡᱟᱛᱟᱲᱟ ᱦᱟᱴ, ᱵᱟᱹᱣᱰᱤ ᱦᱟᱴ ᱠᱷᱚᱱᱮ ᱟᱹᱜᱩ ᱠᱮᱜᱼᱟ ᱛᱟᱞᱮ ᱵᱟᱹᱵᱩ ᱠᱚᱲᱟ᱾ ᱱᱚᱰᱮ ᱞᱮ ᱩᱭᱩ ᱟᱠᱟᱫᱮᱭᱟ᱾ ᱨᱮᱭᱟᱲ ᱛᱮ ᱛᱟᱵᱚ ᱵᱟᱭ ᱤᱥᱤᱱᱚᱜ ᱠᱟᱱᱟ ᱥᱮ, ᱚᱱᱟᱛᱮ ᱩᱨᱜᱩᱢ ᱧᱚᱜ ᱟᱠᱟᱫᱮᱭᱟᱞᱮ᱾ ᱟᱨ ᱱᱚᱜᱼᱚᱭ ᱱᱚᱰᱮ ᱱᱟᱜ ᱠᱤᱱ ᱦᱮᱰᱮᱡ ᱟᱠᱟᱫᱼᱟ ᱦᱩᱲᱩ᱾ ᱱᱚᱣᱟ ᱫᱚ ᱱᱟᱜ ᱵᱚᱸᱜᱟ ᱵᱟᱠᱷᱨᱟ ᱦᱮᱰᱮᱡ ᱟᱠᱟᱱᱟ᱾ ᱟᱨ ᱱᱚᱣᱟ ᱱᱟᱜ ᱪᱮᱫ ᱞᱮᱠᱟ ᱪᱚ ᱠᱤᱱ ᱦᱟᱯᱮ ᱱᱟᱜ ᱡᱟᱦᱟᱸ ᱞᱮᱠᱟᱭᱟᱠᱤᱱ ᱱᱟᱜ ᱤᱧ ᱫᱮᱠᱷᱟᱣ ᱟᱯᱮᱭᱟᱹᱧ᱾ ᱫᱮᱵᱚ ᱤᱭᱟᱹ ᱠᱟᱜᱼᱟ᱾ ᱛᱮᱦᱮᱧ ᱫᱚ ᱪᱮᱫ ᱠᱚᱵᱚ ᱩᱛᱩ ᱟᱠᱟᱫ ᱪᱮ ᱵᱟᱝ? ᱛᱮᱦᱮᱧ ᱫᱚ ᱩᱛᱩ ᱫᱟᱠᱟ ᱠᱚᱫᱚ ᱵᱟᱹᱪᱩᱜᱼᱟ, ᱦᱚᱞᱟᱱᱟᱜ ᱠᱚᱜᱮ ᱢᱮᱱᱟᱜᱼᱟ᱾ ᱯᱩᱥᱤ ᱞᱮᱠᱟ ᱩᱭᱩᱝ ᱦᱩᱭᱩᱜᱼᱟ᱾ ᱦᱚᱞᱟ ᱨᱮᱱ ᱦᱟᱹᱠᱩ ᱠᱚᱠᱚ ᱥᱟᱨᱮᱡ ᱟᱠᱟᱱᱟ, ᱡᱮ ᱡᱟᱦᱟᱸᱭ ᱨᱮᱱ ᱞᱮ ᱴᱚᱯᱟᱨ ᱡᱟᱣᱨᱟ ᱟᱠᱟᱫ ᱠᱚᱣᱟ᱾ ᱫᱟᱜ ᱠᱚᱢ ᱞᱩ ᱠᱟᱜ ᱠᱟᱱᱟ? ᱵᱟᱵᱟᱨᱮ᱾ ᱢᱟ ᱡᱚᱦᱟᱨ ᱧᱚᱜ ᱟᱠᱚ ᱢᱮ᱾ ᱢᱟ᱾ ᱡᱚᱦᱟᱨ ᱜᱮ᱾ ᱥᱟᱹᱜᱩᱱ ᱥᱟᱠᱨᱟᱛ ᱢᱮᱛᱟ ᱠᱚᱢ᱾ ᱥᱟᱹᱜᱩᱱ, ᱢᱮᱱ ᱢᱮ, ᱥᱟᱹᱜᱩᱱ᱾ ᱥᱟᱹᱜᱩᱱ᱾ ᱥᱟᱠᱨᱟᱛ ᱯᱟᱨᱟᱵᱽ᱾ ᱥᱟᱠᱨᱟᱛ ᱯᱟᱨᱟᱵᱽ᱾ ᱥᱟᱠᱨᱟᱛ ᱯᱟᱨᱟᱵᱽ᱾ ᱟᱨ ᱪᱮᱫ ᱡᱤᱞᱮᱢ ᱡᱚᱢᱟ? ᱥᱩᱠᱨᱤ ᱪᱮ ᱰᱟᱝᱨᱤ ᱪᱮ ᱥᱤᱢ? ᱥᱤᱢ᱾ ᱥᱤᱢ ᱜᱮ? ᱦᱚᱞᱚᱝ ᱮ ᱯᱚᱠᱟᱣ ᱠᱮᱜᱼᱟ ᱛᱟᱵᱚ᱾ ᱟᱨ ᱱᱚᱣᱟ ᱫᱚ ᱪᱤᱠᱟᱹᱭ ᱞᱟᱹᱜᱤᱫ ᱮᱢ? ᱢᱟ᱾ ᱦᱮᱸ? ᱪᱟᱠᱷᱟ᱾ ᱪᱟᱠᱷᱱᱟ᱾ ᱞᱮᱴᱚ᱾ ᱯᱩᱭᱞᱩ ᱨᱮᱫᱚ ᱞᱮᱴᱚ ᱵᱚ ᱡᱚᱢᱟ᱾ ᱟᱨ ᱟᱵᱚ ᱥᱟᱱᱛᱟᱲ ᱫᱚ ᱞᱮᱴᱚ ᱯᱤᱴᱷᱟᱹ ᱵᱟᱝᱠᱷᱟᱱ ᱫᱚ ᱯᱟᱨᱟᱵᱽ ᱞᱮᱠᱟ ᱫᱚ ᱵᱟᱭ ᱵᱩᱡᱷᱟᱹᱜᱼᱟ᱾ ᱞᱮᱴᱚ ᱟᱨ ᱯᱤᱴᱷᱟᱹ᱾ ᱦᱳᱭ᱾ ᱟᱨ ᱢᱤᱴᱩ ᱫᱚ ᱛᱟᱵᱚ ᱯᱩᱨᱟᱹ ᱟᱹᱛᱤᱧ ᱠᱟᱱᱟᱭ᱾ ᱫᱟᱬᱟ ᱵᱟᱲᱟᱭ ᱠᱟᱱᱟᱭ, ᱟᱹᱛᱤᱧ ᱠᱟᱱᱟᱭ᱾ ᱯᱮᱨᱚᱴ, ᱢᱤᱴᱩᱭ ᱥᱟᱠᱨᱟᱛᱚᱜ ᱠᱟᱱᱟ ᱦᱚᱞᱚᱝ ᱛᱮ᱾ ᱫᱟ, ᱦᱤᱡᱩᱜ ᱢᱮ, ᱦᱤᱡᱩᱜ ᱢᱮ᱾ ᱠᱩᱴᱩᱥ, ᱪᱮᱞᱮ ᱵᱟᱭ ᱤᱥᱤᱱ? ᱢᱟᱥᱮ, ᱵᱟᱝ ᱜᱮ ᱤᱥᱤᱱ ᱟᱠᱟᱱᱟ ᱵᱚ᱾ ᱟᱨ ᱱᱤᱛᱚᱝ ᱫᱚ ᱛᱟᱵᱚᱱ ᱦᱟᱸᱜ ᱜᱩᱲ ᱯᱤᱴᱷᱟᱹ ᱦᱩᱭᱩᱜ ᱞᱟᱹᱜᱤᱫ ᱱᱟᱜ᱾ ᱚᱱᱠᱟ ᱫᱚ ᱟᱹᱠᱷᱨᱤᱧ ᱟᱠᱟᱫ ᱠᱚ ᱠᱷᱟᱱ ᱠᱚ 200 ᱴᱟᱠᱟ ᱠᱟᱛᱮ᱾ ᱞᱟᱹᱰᱩ᱾ ᱦᱮᱸ? 5 ᱠᱤᱞᱳ ᱠᱷᱟᱱ ᱠᱚ ᱦᱩᱭᱩᱜ ᱠᱟᱱ ᱠᱷᱟᱱ ᱠᱚ 1000 ᱴᱟᱠᱟ ᱠᱚ ᱦᱩᱭᱩᱜᱼᱟ᱾ ᱱᱚᱣᱟ ᱢᱚᱥᱞᱟ ᱫᱚ ᱱᱟᱜ ᱮᱢ ᱪᱤᱠᱟᱹᱭ ᱞᱟᱹᱜᱤᱫ ᱜᱚ? ᱟᱨ ᱞᱮᱴᱚ ᱫᱚ ᱛᱟᱞᱮ ᱦᱩᱭᱱᱟ᱾ ᱱᱤᱛᱚᱝ ᱫᱚ ᱱᱟᱜ ᱪᱮᱫ ᱞᱮᱠᱟ ᱯᱤᱴᱷᱟᱹᱜ ᱠᱟᱱᱟ ᱧᱮᱞᱟᱵᱚ᱾ ᱱᱚᱜᱼᱚᱭ ᱱᱚᱝᱠᱟ ᱞᱮ ᱪᱟᱨᱯᱟᱴᱤ ᱠᱮᱜᱼᱟ᱾ ᱜᱳᱞ ᱜᱳᱞ ᱪᱟᱯᱴᱟ ᱪᱟᱯᱴᱟ᱾ ᱯᱤᱴᱷᱟᱹ ᱵᱮᱱᱟᱣ ᱪᱟᱹᱞᱩ ᱪᱟᱹᱞᱩ ᱛᱮ ᱪᱟᱵᱟᱭᱮᱱᱟ᱾ ᱪᱟᱹᱞᱩ ᱪᱟᱹᱞᱩ ᱪᱟᱵᱟᱭᱮᱱᱟ᱾ ᱦᱳᱭ᱾ ᱪᱟᱹᱞᱩ ᱪᱟᱹᱞᱩ ᱪᱟᱵᱟᱭᱮᱱᱟ᱾ ᱦᱳᱭ, ᱪᱟᱵᱟ ᱤᱫᱤ ᱟᱠᱟᱱᱟ᱾ ᱠᱚᱢ ᱫᱷᱟᱨᱟᱭᱮᱱᱟ᱾ ᱱᱚᱜᱼᱚᱭ ᱱᱚᱝᱠᱟ ᱞᱮ ᱯᱤᱴᱷᱟᱹ ᱠᱮᱫᱟ ᱠᱚ᱾ ᱱᱚᱜᱼᱚᱭ ᱱᱚᱝᱠᱟ ᱞᱮ ᱯᱤᱴᱷᱟᱹ ᱠᱟᱜᱼᱟ᱾ ᱦᱩᱰᱤᱧ ᱯᱤᱴᱷᱟᱹ ᱟᱨ ᱱᱚᱣᱟ ᱢᱤᱫᱴᱟᱝ ᱦᱩᱰᱤᱧ ᱯᱤᱴᱷᱟᱹ᱾ ᱚᱱᱟ ᱤᱭᱟᱹ ᱫᱚ ᱤᱭᱟᱹ ᱟᱠᱟᱫ, ᱢᱚᱥᱞᱟ ᱠᱚ ᱵᱮᱱᱟᱣ ᱠᱟᱜ ᱯᱮ᱾